ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱤᱥᱤᱱ ᱤᱥᱤᱱ ᱛᱮᱜᱮ 9ᱴᱟ ᱵᱟᱡᱟᱣ ᱮᱱ ᱛᱟᱹᱞᱤᱧᱟ᱾ ᱛᱮᱦᱮᱧ ᱫᱚ ᱪᱮᱫ ᱦᱚᱸ ᱵᱟᱹᱞᱤᱧ ᱤᱥᱤᱱ ᱠᱟᱫᱟ, ᱱᱚᱜᱼᱚᱭ ᱯᱚᱨᱚᱴᱟ ᱠᱟᱫᱟᱞᱤᱧ ᱟᱨ ᱥᱩᱡᱤ ᱠᱟᱫᱟᱞᱤᱧ ᱠᱟᱹᱴᱤᱡ᱾ ᱟᱨ ᱥᱳᱱᱟ ᱛᱮᱦᱮᱧ ᱫᱚ 9ᱴᱟ ᱟᱹᱣᱨᱤ ᱵᱟᱡᱟᱣ ᱨᱮ ᱛᱩᱯᱩ ᱟᱠᱟᱱᱟᱭ᱾ ᱪᱮᱫ ᱤᱧ ᱞᱟᱹᱭᱟ, ᱮᱛᱚ ᱫᱟᱜ ᱮ ᱜᱷᱟᱱᱴᱟᱭᱮᱫᱟ, ᱮᱛᱚ ᱟᱹᱲᱤᱥ ᱜᱤᱧ ᱵᱩᱡᱷᱟᱹᱣ ᱮᱫᱟ᱾ ᱮᱠᱞᱟ ᱛᱮᱫᱚ ᱥᱟᱢᱴᱟᱣ ᱵᱟᱝ ᱜᱟᱱᱚᱜ ᱠᱟᱱᱟ᱾ ᱦᱳᱭ, ᱤᱥᱤᱱ ᱦᱩᱭᱩᱜᱼᱟ, ᱵᱟᱠᱷᱟᱱ ᱫᱚᱦᱚᱭ ᱦᱩᱭᱩᱜᱼᱟ᱾ ᱪᱮᱫ ᱤᱧ ᱞᱟᱹᱭᱟ, ᱮᱛᱚ ᱫᱟᱜ ᱜᱷᱟᱱᱴᱟ, ᱫᱚᱢᱮ ᱫᱟᱜ ᱮ ᱜᱷᱟᱱᱴᱟᱭᱮᱫᱟ, ᱟᱹᱲᱤᱥ ᱜᱤᱧ ᱵᱩᱡᱷᱟᱹᱣ ᱮᱫᱟ, ᱨᱟᱜ ᱥᱟᱱᱟᱧ ᱠᱟᱱᱟ, ᱚᱱᱠᱟ ᱫᱟᱜ ᱮ ᱜᱷᱟᱱᱴᱟᱭᱮᱫᱟ᱾ ᱠᱟᱹᱴᱤᱡ ᱪᱩᱞᱩᱝ ᱡᱟᱦᱟᱱᱟᱜ ᱜᱮᱢ ᱡᱟᱦᱟᱸ ᱪᱤᱠᱟᱹᱭᱮᱫᱟ, ᱩᱱᱤ ᱫᱟᱹᱲ ᱠᱮᱫᱟᱭ᱾ ᱟᱨᱚ ᱡᱩᱫᱤ ᱨᱟᱪᱟᱨᱮ ᱫᱟᱜ ᱞᱮ ᱫᱚᱦᱚ ᱠᱟᱜᱼᱟ, ᱛᱚ ᱚᱸᱰᱮ ᱠᱷᱚᱱ ᱛᱚ ᱟᱨᱦᱚᱸ ᱢᱟᱱᱮ ᱛᱤᱱᱟᱹᱜ ᱫᱟᱜ ᱢᱮᱱᱟᱜᱼᱟ, ᱡᱷᱚᱛᱚᱭ ᱜᱤᱰᱤ ᱪᱟᱵᱟᱭᱟ᱾ ᱤᱱᱟᱹ ᱦᱚᱛᱮᱡ ᱛᱮᱜᱮ ᱥᱮᱛᱟᱜ ᱨᱮ ᱛᱩᱯᱩᱭᱮᱱᱟᱭ᱾ ᱥᱮᱛᱟᱜ ᱨᱮ ᱛᱩᱯᱩᱭᱮᱱᱟᱭ, 9ᱴᱟ ᱟᱹᱣᱨᱤ ᱵᱟᱡᱟᱜᱼᱟ ᱱᱤᱛᱚᱜ ᱛᱩᱯᱩᱭᱮᱱᱟᱭ᱾ ᱟᱫᱚ ᱵᱟᱹᱧ ᱛᱩᱯᱩᱭᱟ, ᱮᱠᱟᱞ ᱛᱤᱧ ᱛᱩᱯᱩ ᱠᱮᱫᱮᱭᱟ᱾ ᱛᱚ ᱚᱱᱟ ᱜᱮᱞᱤᱧ ᱡᱚᱢ ᱮᱫᱟ, ᱫᱟᱠᱟ ᱫᱚ ᱟᱹᱣᱨᱤ ᱞᱤᱧ ᱤᱥᱤᱱᱟ, ᱱᱟᱜ ᱠᱷᱟᱱ ᱞᱤᱧ ᱤᱥᱤᱱᱟ᱾ ᱪᱮᱫ? ᱵᱟᱝ ᱫᱤᱥᱟᱹᱜ ᱠᱟᱱᱟ, ᱚᱱᱟᱛᱮ ᱢᱮᱱ ᱪᱮᱫ? ᱵᱩᱡᱽ ᱠᱮᱫᱟᱭ ᱡᱮ ᱵᱟᱝ ᱫᱤᱥᱟᱹᱜ ᱠᱟᱱᱟ᱾ ᱱᱮ, ᱦᱟᱭ ᱢᱮ᱾ ᱪᱮᱫ ᱜᱟᱢᱪᱷᱟ ᱟᱬᱜᱚᱭ ᱛᱟᱢ᱾ ᱚᱨᱫᱷᱮᱠ ᱚᱨᱫᱷᱮᱠ ᱜᱮ ᱫᱤᱥᱟᱹᱜ ᱠᱟᱱᱟ᱾ ᱟᱨ ᱥᱳᱲᱮ ᱠᱚᱞᱤᱧ ᱟᱹᱜᱩᱭᱟ, ᱛᱟᱨᱯᱚᱨᱮ ᱫᱟᱠᱟ ᱠᱚ ᱪᱚᱸᱫᱟᱭ ᱦᱩᱭᱩᱜᱼᱟ᱾ ᱛᱚᱞᱤᱧ ᱡᱚᱢ ᱞᱮᱫ ᱜᱮ ᱱᱚᱣᱟ ᱠᱚᱜᱮ᱾ ᱟᱨ ᱥᱮᱛᱟᱜ ᱨᱮ ᱵᱮᱨᱮᱫ ᱛᱚᱨᱟ ᱫᱚᱢᱮ ᱫᱟᱜ ᱠᱮᱫᱟᱭ᱾ ᱱᱤᱛᱚᱜ ᱫᱚ ᱟᱹᱥᱩᱲ ᱠᱟᱫᱟᱭ, ᱦᱟᱞᱠᱟ ᱦᱟᱞᱠᱟ ᱥᱤᱛᱩᱝ ᱠᱟᱫᱟᱭ᱾ ᱡᱩᱫᱤ ᱡᱟᱢᱟ ᱠᱚ ᱨᱚᱦᱚᱲᱚᱜ ᱠᱷᱟᱱ᱾ ᱦᱚᱞᱟ ᱫᱚ ᱡᱮᱢᱚᱱ ᱟᱹᱰᱤ ᱪᱮᱦᱨᱟ ᱡᱟᱢᱟ ᱠᱚ ᱨᱚᱦᱚᱲ ᱮᱱᱟ, ᱟᱹᱰᱤ ᱪᱮᱦᱨᱟᱭ ᱥᱤᱛᱩᱝ ᱞᱮᱫᱟ᱾ ᱦᱚᱞᱟ ᱫᱚ ᱠᱳᱱᱳ ᱵᱷᱤᱰᱤᱭᱳ ᱜᱮ ᱵᱟᱹᱞᱤᱧ ᱠᱚᱨᱟᱣ ᱠᱟᱫᱟ, ᱢᱟᱱᱮ ᱪᱮᱫ ᱠᱚᱪᱚᱞᱤᱧ ᱪᱤᱠᱟᱹ ᱠᱮᱫᱟ, ᱵᱷᱤᱰᱤᱭᱳ ᱠᱚᱨᱟᱣ ᱵᱟᱹᱞᱤᱧ ᱠᱚᱨᱟᱣ ᱠᱟᱫᱟ᱾ ᱟᱨ ᱛᱮᱦᱮᱧ ᱥᱮᱛᱟᱜ ᱠᱷᱚᱱ ᱟᱨᱦᱚᱸ ᱵᱞᱚᱜ ᱞᱤᱧ ᱥᱴᱟᱨᱴ ᱮᱫᱟ᱾ ᱢᱟᱱᱮ ᱧᱮᱞ ᱯᱮ ᱪᱮᱫ ᱞᱮᱠᱟᱭ ᱫᱟᱜ ᱮᱫᱟ᱾ ᱵᱮᱨᱮᱫ ᱠᱟᱱᱟᱞᱤᱧ ᱟᱨ ᱪᱷᱟᱫᱽ ᱥᱮᱫ ᱞᱤᱧ ᱦᱮᱡ ᱟᱠᱟᱱᱟ᱾ ᱱᱮᱜᱼᱮ ᱫᱟᱜ ᱮ ᱟᱨᱟᱢᱵᱚᱭᱮᱫᱟ᱾ ᱢᱟᱱᱮ ᱪᱮᱫ ᱤᱧ ᱞᱟᱹᱭᱟ, ᱮᱛᱚ ᱫᱟᱜ, ᱮᱛᱚ ᱫᱟᱜ, ᱯᱨᱚᱪᱩᱨᱮ ᱫᱟᱜ ᱮᱫᱟ᱾ ᱟᱨ ᱥᱳᱱᱟ ᱛᱟᱹᱞᱤᱧ ᱵᱮᱨᱮᱫ ᱠᱟᱛᱮ ᱪᱷᱟᱫᱽ ᱥᱮᱫ ᱜᱮᱞᱤᱧ ᱦᱮᱡ ᱮᱱᱟ᱾ ᱢᱤᱫ ᱜᱷᱟᱹᱲᱤᱡ ᱯᱚᱨᱮ ᱤᱥᱤᱱ ᱵᱟᱥᱟᱝ ᱦᱩᱭᱩᱜᱼᱟ᱾ ᱢᱟᱱᱮ ᱥᱳᱱᱟ ᱫᱚ ᱥᱮ ᱵᱮᱨᱮᱫ ᱛᱚᱨᱟ ᱠᱷᱮᱞᱟᱭ, ᱫᱤᱭᱮ ᱡᱩᱫᱤ ᱵᱟᱢ ᱠᱷᱮᱞ ᱦᱚᱪᱚᱣᱟᱭᱟ, ᱫᱟᱹᱲᱟᱭ ᱦᱟᱱᱛᱮ᱾ ᱤᱱᱟᱹ ᱦᱚᱛᱮᱡ ᱛᱮ ᱤᱧ ᱞᱟᱹᱭᱫᱟ, ᱦᱟᱯᱮ ᱢᱤᱫ ᱜᱷᱟᱹᱲᱤᱡ ᱠᱟᱹᱴᱤᱡ ᱠᱷᱮᱞ ᱦᱚᱪᱚᱱᱤᱡ ᱮ, ᱛᱟᱨᱯᱚᱨᱮ ᱤᱭᱟᱹᱭ ᱦᱩᱭᱩᱜᱼᱟ᱾ ᱟᱨ ᱡᱟᱢᱟ ᱠᱚᱧ ᱯᱟᱞᱴᱟᱣ ᱠᱟᱫᱮᱭᱟ᱾ ᱟᱨ ᱦᱟᱱᱮ ᱧᱮᱞ ᱯᱮ, ᱚᱱᱟ ᱟᱨᱠᱤ ᱠᱟᱹᱴᱩᱵ ᱟᱹᱰᱤ ᱪᱮᱦᱨᱟ ᱤᱭᱟᱹᱜᱼᱟ, ᱜᱤᱫᱽᱨᱟᱹ ᱯᱚᱠᱠᱷᱮ ᱟᱹᱰᱤ ᱪᱮᱦᱨᱟ ᱠᱷᱮᱞ᱾ ᱟᱨ ᱟᱡ ᱫᱚ ᱥᱤᱯ ᱴᱤᱯᱤᱱᱮ ᱠᱷᱚᱭ ᱟᱠᱟᱫᱤᱧᱟ, ᱵᱚᱲᱚ ᱥᱤᱯ ᱴᱤᱯᱤᱱ, ᱚᱱᱟ ᱤᱭᱟᱹᱭᱮᱫᱟ᱾ ᱱᱚᱜᱼᱚ ᱱᱚᱸᱰᱮ ᱞᱤᱧ ᱫᱩᱲᱩᱵ ᱟᱠᱟᱱᱟ, ᱟᱫᱚ ᱵᱟᱭ ᱛᱟᱦᱮᱱ ᱞᱟᱹᱜᱤᱫ, ᱫᱟᱹᱲ ᱞᱟᱹᱜᱤᱫ ᱮ᱾ ᱚᱱᱟᱜᱮ ᱪᱟ ᱦᱟᱱᱛᱮ ᱞᱟᱛᱟᱨ ᱪᱷᱟᱰᱵᱚᱱ ᱠᱟᱱᱟᱭ, ᱪᱟᱞᱟᱣ ᱥᱟᱱᱟᱭᱮ ᱠᱟᱱᱟ, ᱫᱟᱹᱲ ᱞᱟᱹᱜᱤᱫ ᱞᱤᱧ᱾ ᱛᱚ ᱞᱟᱛᱟᱨ ᱨᱮ ᱪᱟᱞᱟᱣ ᱠᱟᱛᱮ ᱠᱟᱹᱢᱤᱭᱟᱞᱤᱧ᱾ ᱟᱨ ᱱᱚᱜᱼᱚᱭ ᱱᱤᱛᱚᱜ ᱫᱚ ᱤᱥᱤᱱ ᱵᱟᱥᱟᱝ ᱠᱚ ᱦᱩᱭ ᱠᱟᱛᱮ ᱱᱚᱣᱟ ᱴᱩᱠᱩᱡ ᱠᱚᱧ ᱜᱟᱥᱟᱣ ᱞᱟᱹᱜᱤᱫ᱾ ᱢᱟᱱᱮ ᱵᱟᱵᱟ ᱫᱚᱭ ᱡᱟᱹᱯᱤᱫ ᱠᱟᱫᱟ ᱱᱤᱛᱚᱜ ᱫᱚ᱾ ᱫᱤᱭᱮ ᱱᱚᱣᱟ ᱠᱚ ᱠᱟᱹᱢᱤ ᱥᱟᱹᱛ ᱠᱟᱛᱮᱧ ᱜᱮ ᱛᱟᱲᱟᱛᱟᱲᱤ᱾ ᱟᱨ ᱮᱛᱚ ᱟᱹᱰᱤ ᱩᱥᱛᱟᱹᱨ ᱢᱟᱱᱮ ᱛᱷᱟᱹᱨᱤ ᱵᱟᱹᱴᱤ ᱵᱟᱹᱲᱛᱤ ᱟᱠᱟᱱ ᱛᱤᱧᱟᱹ, ᱮᱱᱟᱱ ᱠᱷᱚᱱ ᱵᱟᱹᱧ ᱜᱟᱥᱟᱣ ᱠᱟᱫᱟ᱾ ᱫᱟᱠᱟ ᱞᱮ ᱡᱚᱢ ᱠᱟᱫᱟ, ᱫᱚᱦᱚ ᱜᱤᱰᱤ ᱠᱟᱫᱟᱞᱮ, ᱵᱟᱞᱮ ᱜᱟᱥᱟᱣ ᱠᱟᱫᱟ, ᱚᱱᱟ ᱠᱚᱜᱮ ᱱᱤᱛᱚᱜ ᱤᱧ ᱜᱟᱥᱟᱣ ᱮᱫᱟ᱾ ᱟᱨ ᱴᱩᱠᱩᱡ ᱠᱚ ᱡᱷᱚᱛᱚ ᱮᱠᱟᱞ ᱛᱤᱧ ᱜᱟᱥᱟᱣ ᱦᱩᱭᱩᱜ ᱠᱟᱱᱟ, ᱢᱟᱱᱮ ᱟᱫᱚ ᱫᱟᱠᱟ ᱤᱥᱤᱱ ᱠᱟᱛᱮ ᱥᱮ ᱮᱴᱟᱜ ᱴᱩᱠᱩᱡ ᱨᱮᱞᱮ ᱩᱪᱟᱹᱲᱟ, ᱤᱱᱟᱹ ᱦᱚᱛᱮᱡ ᱛᱮ ᱴᱩᱠᱩᱡ ᱠᱚᱫᱚ ᱜᱟᱥᱟᱣ ᱦᱩᱭᱩᱜᱼᱟ᱾ ᱵᱟᱝᱠᱷᱟᱱ ᱫᱚ ᱫᱟᱠᱟ ᱵᱟᱝ ᱪᱟᱵᱟ ᱞᱮᱱᱠᱷᱟᱱ ᱫᱚ ᱪᱤᱠᱟᱹᱛᱮᱢ ᱜᱟᱥᱟᱣᱟ, ᱦᱮᱸ ᱵᱟᱝ? ᱠᱤᱱᱛᱩ ᱟᱞᱮ ᱫᱚ ᱮᱴᱟᱜ ᱴᱩᱠᱩᱡ ᱨᱮᱞᱮ ᱩᱪᱟᱹᱲ ᱛᱮ ᱜᱟᱥᱟᱣ ᱥᱟᱯᱷᱟ ᱠᱟᱜ ᱠᱷᱟᱱ ᱟᱨᱠᱤ ᱵᱷᱟᱜᱮ, ᱤᱥᱤᱱ ᱥᱚᱢᱚᱭ ᱮᱸᱰᱮᱠᱷᱟᱱ ᱜᱟᱥᱟᱣ ᱵᱟᱝ ᱦᱩᱭᱩᱜᱼᱟ, ᱮᱸᱰᱮᱠᱷᱟᱱ ᱛᱟᱲᱟᱛᱟᱲᱤᱢ ᱤᱥᱤᱱ ᱫᱟᱲᱮᱭᱟᱜᱼᱟ᱾ ᱤᱱᱟᱹ ᱦᱚᱛᱮᱡ ᱛᱮ ᱜᱟᱥᱟᱣ ᱨᱮᱰᱤ ᱠᱟᱜ ᱠᱟᱹᱱᱟᱹᱧ ᱡᱷᱚᱛᱚ᱾ ᱟᱨ ᱥᱳᱱᱟ ᱡᱟᱹᱯᱤᱫ ᱠᱟᱜ ᱨᱮ ᱡᱷᱚᱛᱚ ᱟᱹᱴᱩ ᱯᱟᱹᱴᱩ ᱠᱟᱹᱢᱤ ᱦᱩᱭᱩᱜᱼᱟ᱾ ᱢᱟᱱᱮ ᱟᱡ ᱮ ᱡᱟᱹᱯᱤᱫ ᱞᱮᱠᱷᱟᱱ ᱛᱤᱱᱟᱹᱜ ᱢᱟᱱᱮ ᱥᱟᱢᱟᱝ ᱨᱮ ᱠᱟᱹᱢᱤᱧ ᱫᱤᱥᱟᱹᱭᱟᱹᱧ ᱠᱟᱹᱢᱤᱭᱟ, ᱵᱟᱝᱠᱷᱟᱱ ᱫᱚ ᱪᱮᱫ ᱤᱧ ᱞᱟᱹᱭᱟ, ᱡᱩᱫᱤᱧ ᱦᱤᱲᱤᱧ ᱜᱚᱫ ᱠᱟᱜᱼᱟ ᱦᱤᱲᱤᱧᱚᱜᱼᱟ, ᱵᱟᱝᱠᱷᱟᱱ ᱫᱚ ᱫᱤᱥᱟᱹ ᱛᱟᱦᱮᱱᱟ ᱡᱮᱫᱤᱱ ᱡᱮᱢᱚᱱ᱾ ᱢᱟᱱᱮ ᱠᱟᱹᱢᱤ ᱨᱮᱱᱟᱜ ᱛᱚ ᱮᱢᱱᱤ ᱛᱮᱜᱮ ᱥᱮᱥ ᱫᱚ ᱵᱟᱹᱱᱩᱜᱼᱟ, ᱛᱟᱨ ᱢᱚᱫᱽᱫᱷᱮ ᱨᱮᱜᱮ ᱠᱚ ᱜᱟᱥᱟᱣ ᱥᱟᱯᱷᱟ ᱠᱟᱛᱮ ᱫᱤᱭᱮ ᱛᱩᱯᱩ ᱵᱟᱲᱟ ᱦᱩᱭᱩᱜᱼᱟ, ᱫᱤᱭᱮ ᱟᱵᱟᱨ ᱧᱤᱫᱟᱹ ᱨᱮᱱᱟᱜ ᱤᱥᱤᱱ ᱨᱮᱱᱟᱜ ᱪᱤᱱᱛᱟᱹ ᱵᱷᱟᱵᱽᱱᱟ, ᱢᱟᱱᱮ ᱥᱟᱨᱟᱫᱤᱱ ᱜᱮ᱾ ᱟᱨ ᱱᱤᱛᱚᱜ ᱫᱚ ᱱᱚᱜᱼᱚᱭ ᱧᱤᱫᱟᱹ ᱠᱟᱱᱟ, ᱥᱳᱱᱟᱣᱟᱜ ᱠᱟᱹᱴᱤᱡ ᱛᱚᱣᱟ ᱛᱟᱦᱮᱸ ᱠᱟᱱ ᱛᱟᱭ ᱜᱮ, ᱚᱱᱟᱜᱮ ᱧᱩᱭ ᱦᱩᱭᱩᱜ ᱞᱟᱹᱜᱤᱫ᱾ ᱛᱮᱦᱮᱧ ᱫᱚ ᱤᱧ ᱜᱤᱧ ᱧᱩᱭᱟ, ᱢᱟᱱᱮ ᱡᱮᱫᱤᱱ ᱡᱮᱢᱚᱱ ᱞᱮ ᱧᱩᱭ ᱛᱟᱭᱟ, ᱵᱟᱹᱲᱛᱤ ᱞᱮᱱᱠᱷᱟᱱ ᱵᱟᱵᱟ ᱦᱚᱸᱭ ᱧᱩᱭ ᱜᱮᱭᱟ, ᱤᱧ ᱦᱚᱸᱧ ᱧᱩᱭ ᱜᱮᱭᱟ, ᱡᱷᱚᱛᱚ ᱦᱚᱲ ᱜᱮᱞᱮ ᱧᱩᱭ ᱜᱮᱭᱟ ᱟᱨᱠᱤ᱾ ᱟᱨ ᱛᱮᱦᱮᱧ ᱫᱚ ᱤᱧᱤᱧ ᱧᱩᱭ ᱛᱟᱭ ᱞᱟᱹᱜᱤᱫ᱾ ᱛᱚ ᱚᱱᱟ ᱠᱟᱹᱴᱤᱡ ᱵᱟᱹᱲᱛᱤ ᱟᱠᱟᱱ ᱛᱟᱭᱟ, ᱫᱤᱱ ᱦᱤᱞᱳᱜ ᱫᱚ ᱥᱚᱢᱟᱱ ᱵᱟᱭ ᱡᱚᱢᱟ᱾ ᱟᱨ ᱛᱮᱦᱮᱧ ᱫᱚ ᱨᱩᱴᱤ ᱞᱤᱫᱟᱹᱧ ᱟᱨ ᱱᱚᱣᱟ ᱪᱷᱚᱞᱟ ᱟᱨ ᱟᱹᱞᱩᱧ ᱩᱛᱩ ᱞᱮᱫᱟ, ᱠᱟᱵᱞᱤ ᱪᱷᱚᱞᱟ, ᱚᱱᱟᱜᱮ ᱡᱚᱢ ᱦᱩᱭ ᱟᱠᱟᱱ ᱛᱟᱞᱮᱭᱟ᱾ ᱟᱨ ᱢᱤᱫ ᱦᱚᱲ ᱵᱟᱹᱠᱤ ᱢᱮᱱᱟᱭ ᱛᱟᱞᱮ ᱜᱮ, ᱩᱱᱤ ᱡᱚᱢ ᱞᱮᱠᱷᱟᱱ ᱜᱮ ᱦᱩᱭᱩᱜᱼᱟ, ᱫᱚᱦᱚ ᱠᱟᱜ ᱫᱤᱧ᱾ ᱟᱨ ᱱᱚᱜᱼᱚᱭ ᱧᱤᱫᱟᱹ ᱠᱟᱱᱟ, ᱡᱟᱹᱯᱤᱫ ᱦᱩᱭᱩᱜ ᱞᱟᱹᱜᱤᱫ᱾ ᱟᱨ ᱱᱚᱣᱟ ᱛᱚᱣᱟᱧ ᱧᱩ ᱞᱮᱫ ᱜᱮ, ᱛᱟᱨᱯᱚᱨᱮ ᱡᱟᱹᱯᱤᱫ ᱦᱩᱭᱩᱜᱼᱟ᱾ ᱢᱟᱱᱮ ᱨᱮᱭᱟᱲ ᱛᱮᱫᱚ ᱥᱮ ᱵᱟᱝ ᱥᱤᱵᱤᱞ ᱞᱤᱧᱟᱹ ᱤᱧᱦᱚᱸ ᱠᱷᱩᱵ ᱮᱠᱴᱟ ᱫᱚ, ᱠᱤᱱᱛᱩ ᱜᱤᱲᱤ ᱠᱟᱜ ᱟᱢ ᱠᱤ ᱵᱟᱝ ᱜᱤᱲᱤ ᱜᱟᱱᱚᱜᱼᱟ, ᱠᱟᱨᱚᱱ ᱠᱤᱨᱤᱧ ᱠᱟᱛᱮ ᱞᱮ ᱡᱚᱢ ᱦᱚᱪᱚᱭᱮ ᱠᱟᱱᱟ ᱥᱮ, ᱤᱱᱟᱹ ᱦᱚᱛᱮᱡ ᱛᱮ ᱜᱤᱲᱤ ᱫᱚ ᱵᱟᱝ, ᱡᱟᱦᱟᱸ ᱞᱮᱠᱟ ᱛᱮᱜᱮ ᱧᱩ ᱠᱟᱜ ᱦᱩᱭᱩᱜᱼᱟ᱾ ᱟᱨ ᱞᱚᱞᱚ ᱞᱚᱞᱚ ᱠᱷᱟᱱ ᱫᱚ ᱵᱷᱟᱜᱮ ᱴᱷᱤᱠ ᱵᱩᱡᱷᱟᱹᱜᱼᱟ᱾ ᱟᱨ ᱱᱚᱜᱼᱚᱭ ᱟᱨ ᱡᱟᱹᱯᱤᱫ ᱦᱩᱭᱩᱜᱼᱟ᱾ ᱵᱷᱤᱰᱤᱭᱳ ᱡᱩᱫᱤ ᱯᱮ ᱠᱩᱥᱤᱭᱟᱜ ᱛᱤᱧᱟᱹ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾